ᱡᱚᱦᱟᱨ ᱜᱮ ᱥᱟᱱᱟᱢ ᱠᱚ᱾ ᱫᱮᱞᱟ ᱵᱚᱱ ᱟᱸᱡᱚᱢ ᱞᱮᱜᱮ ᱟᱨ ᱢᱤᱫ ᱜᱟᱞᱚᱪ᱾ ᱚᱱᱟ ᱜᱟᱞᱚᱪ ᱛᱟᱵᱚᱱ ᱫᱚ ᱦᱩᱭᱩᱜ ᱠᱟᱱᱟ, ᱪᱟᱹᱰᱤ ᱢᱮᱨᱚᱢ ᱫᱚ ᱪᱮᱫᱟᱜ ᱱᱟᱜ ᱵᱚᱱ ᱵᱚᱸᱜᱟᱭᱮᱫ ᱠᱚᱣᱟ? ᱫᱮᱞᱟ ᱵᱚᱱ ᱟᱸᱡᱚᱢ ᱞᱮᱜᱮ᱾ ᱟᱫᱚ ᱥᱟᱱᱛᱟᱲ ᱥᱟᱶᱛᱟ ᱨᱮᱭᱟᱜ ᱵᱤᱦᱤᱛ ᱞᱮᱠᱟᱛᱮ ᱦᱚᱯᱚᱱ ᱮᱨᱟ ᱡᱟᱶᱟᱭ ᱛᱟᱭᱚᱢ ᱡᱟᱶᱟᱭ ᱚᱲᱟᱜ ᱨᱮ ᱥᱩᱞᱩᱠ ᱥᱚᱝᱥᱟᱨ ᱛᱟᱦᱮᱱ ᱞᱟᱹᱜᱤᱫ ᱟᱨ ᱟᱡ ᱨᱤᱱ ᱟᱭᱳᱼᱵᱟᱵᱟ ᱵᱟᱨᱮ ᱠᱚ ᱟᱡᱟᱜ ᱥᱩᱠ ᱫᱩᱠ ᱠᱟᱛᱷᱟ ᱵᱩᱡᱷᱟᱹᱣ ᱞᱟᱹᱜᱤᱫ ᱢᱟᱱ ᱞᱮᱠᱟᱛᱮ ᱜᱚᱱᱚᱝ ᱮ ᱮᱢ ᱪᱟᱞ ᱦᱚᱴᱚᱣᱟᱫ ᱠᱚᱣᱟ᱾ ᱦᱚᱯᱚᱱ ᱮᱨᱟ ᱡᱟᱶᱟᱭ ᱛᱟᱭᱚᱢ ᱩᱱᱤ ᱫᱚ ᱮᱴᱟᱜ ᱚᱲᱟᱜ ᱮ ᱪᱟᱞᱟᱣ ᱮᱱᱟᱭ᱾ ᱚᱲᱟᱜ ᱨᱮᱱ ᱵᱚᱸᱜᱟ ᱵᱩᱨᱩ ᱠᱚᱴᱷᱮᱱ ᱠᱷᱚᱱᱮ ᱪᱷᱟᱰᱟᱭᱮᱱᱟ᱾ ᱟᱭᱳᱼᱵᱟᱵᱟᱣᱟᱜ ᱥᱚᱦᱟᱜᱽ ᱫᱩᱞᱟᱹᱲ ᱵᱟᱹᱜᱤ ᱠᱟᱛᱮᱫ ᱩᱱᱤ ᱫᱚ ᱡᱟᱶᱟᱭ ᱚᱲᱟᱜ ᱨᱮ ᱛᱟᱞᱟ ᱚᱲᱟᱜᱚᱜᱼᱟᱭ᱾ ᱦᱚᱯᱚᱱ ᱮᱨᱟ ᱴᱷᱟᱶᱮᱱ ᱛᱟᱭᱚᱢ ᱩᱱᱤ ᱫᱚ ᱱᱟᱣᱟ ᱜᱷᱟᱨᱚᱸᱡᱽ ᱨᱮ ᱱᱟᱣᱟ ᱥᱚᱝᱥᱟᱨ ᱮ ᱵᱮᱱᱟᱣᱟ᱾ ᱡᱩᱨᱤᱯᱟᱹᱨᱤ ᱛᱟᱦᱮᱸ ᱠᱟᱛᱮᱫ ᱥᱩᱞᱩᱠ ᱥᱚᱝᱥᱟᱨ ᱠᱤᱱ ᱵᱮᱱᱟᱣᱟ᱾ ᱩᱥᱟᱹᱨᱟ ᱜᱤᱫᱽᱨᱟᱹ ᱯᱤᱫᱽᱨᱟᱹ ᱠᱚᱠᱤᱱ ᱦᱟᱨᱟ ᱠᱚᱣᱟ᱾ ᱡᱟᱦᱟᱸ ᱛᱤᱥ ᱱᱟᱹᱭᱦᱟᱹᱨ ᱛᱮ ᱦᱤᱡᱩᱜ ᱥᱮᱱᱚᱜ ᱨᱮ ᱡᱟᱦᱟᱱᱟᱜ ᱮᱴᱠᱮᱴᱚᱬᱮ ᱠᱚ, ᱚᱱᱟ ᱞᱮᱠᱟᱱᱟᱜ ᱦᱟᱲᱟᱜ ᱛᱚᱦᱚᱫ ᱠᱚ ᱟᱞᱚ ᱧᱮᱞ ᱧᱟᱢᱚᱜ ᱞᱟᱹᱜᱤᱫ ᱦᱟᱯᱲᱟᱢ ᱠᱚ ᱵᱟᱠᱷᱨᱟᱛᱮ ᱩᱱᱤ ᱪᱟᱹᱰᱤ ᱢᱮᱨᱚᱢ ᱫᱚᱠᱚ ᱠᱩᱴᱟᱹᱢᱮᱭᱟ ᱟᱨ ᱚᱱᱟ ᱥᱟᱶᱛᱮ ᱚᱱᱟ ᱠᱚ ᱜᱚᱜ ᱵᱷᱟᱹᱨᱭᱟᱹ ᱠᱚᱣᱟ ᱦᱟᱯᱲᱟᱢ ᱠᱚ᱾ ᱪᱟᱹᱰᱤ ᱢᱮᱨᱚᱢ ᱨᱮᱭᱟᱜ ᱞᱟᱜᱟᱜ ᱠᱟᱱ ᱥᱚᱡᱽ ᱤᱭᱟᱹ ᱱᱟᱜ ᱯᱩᱭᱞᱩ ᱫᱚ ᱦᱟᱺᱰᱤ ᱴᱩᱠᱩᱡ, ᱪᱟᱣᱞᱮ, ᱤᱱᱟᱹ ᱛᱟᱭᱚᱢ ᱯᱷᱩᱲᱩᱜ ᱯᱟᱛᱲᱟ, ᱯᱷᱩᱲᱩᱜ ᱫᱚ ᱵᱷᱟᱹᱱᱛᱩᱡ ᱯᱷᱩᱲᱩᱜ, ᱡᱟᱦᱟᱸ ᱱᱟᱜ ᱟᱵᱚ ᱦᱟᱺᱰᱤ ᱪᱚᱰᱚᱨ ᱵᱟᱠᱷᱨᱟ, ᱟᱨ ᱜᱩᱨᱤᱡ, ᱥᱤᱸᱫᱩᱨ, ᱠᱟᱹᱯᱤ, ᱟᱨ ᱵᱟᱝᱠᱷᱟᱱ ᱵᱩᱰᱤᱭᱟᱹ, ᱟᱨ ᱵᱟᱝ ᱟᱨ ᱪᱟᱹᱰᱤ ᱢᱮᱨᱚᱢ, ᱤᱱᱟᱹ ᱠᱚ ᱱᱟᱜ ᱞᱟᱜᱟᱜ ᱠᱟᱱᱟ᱾ ᱢᱟ ᱛᱚᱵᱮ ᱧᱟᱯᱟᱢ ᱟᱵᱚᱱ ᱫᱚᱥᱟᱨ ᱵᱷᱤᱰᱤᱭᱳ ᱨᱮ᱾